ᱨᱟᱥᱴᱨᱚᱯᱚᱛᱤ ᱫᱨᱚᱯᱚᱫᱤ ᱢᱩᱨᱢᱩ ᱜᱮᱠᱚ ᱵᱤᱨᱟᱹᱫ ᱟᱠᱟᱫᱮᱭᱟ, ᱚᱱᱟ ᱦᱚᱸ ᱟᱡᱟᱜ ᱡᱟᱱᱟᱢ ᱟᱹᱛᱩ ᱫᱤᱥᱚᱢ ᱠᱷᱚᱱ᱾ ᱟᱨ ᱱᱚᱣᱟ ᱤᱫᱤ ᱠᱟᱛᱮ ᱥᱚᱦᱚᱠᱟᱨᱤ ᱡᱤᱞᱟᱯᱟᱞ ᱢᱚᱱᱳᱡᱽ ᱠᱩᱢᱟᱨ ᱢᱚᱦᱟᱱᱛᱚ ᱠᱮ ᱢᱤᱫ ᱢᱮᱢᱳᱨᱟᱱᱰᱟᱢ ᱠᱚ ᱮᱢ ᱟᱠᱟᱫᱮᱭᱟ᱾ ᱡᱩᱫᱤ ᱱᱚᱣᱟ ᱠᱟᱛᱷᱟ ᱵᱟᱝ ᱠᱚ ᱟᱸᱡᱚᱢᱟ, ᱮᱱᱠᱷᱟᱱ ᱨᱟᱡᱽ ᱨᱟᱥᱛᱟ ᱛᱮᱠᱚ ᱚᱰᱚᱠᱚᱜᱼᱟ ᱢᱮᱱᱛᱮ ᱟᱹᱫᱤᱵᱟᱹᱥᱤ ᱠᱚ ᱞᱟᱹᱭ ᱦᱚᱪᱚ ᱟᱠᱟᱫᱼᱟ᱾ ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱜᱼᱟ ᱟᱹᱫᱤᱢ ᱱᱤᱭᱩᱡᱽ᱾ ᱦᱳᱭ ᱜᱟᱛᱮ ᱠᱚ, ᱱᱚᱜᱼᱚᱭ ᱡᱟᱦᱟᱸ ᱠᱷᱚᱵᱚᱨ ᱱᱤᱛᱚᱜ ᱩᱪᱷᱟᱹᱱᱚᱜ ᱠᱟᱱᱟ ᱪᱮ ᱧᱮᱞ ᱦᱚᱪᱚᱭᱮᱫ ᱯᱮᱭᱟ, ᱚᱱᱟ ᱥᱟᱹᱨᱤ ᱠᱟᱛᱷᱟ ᱜᱮ᱾ ᱨᱟᱥᱴᱨᱚᱯᱚᱛᱤ ᱫᱨᱚᱯᱚᱫᱤ ᱢᱩᱨᱢᱩ ᱵᱤᱨᱳᱫᱷ ᱨᱮ ᱵᱤᱨᱳᱫᱷ ᱥᱟᱢᱱᱟ ᱟᱠᱟᱱᱟ ᱟᱨ ᱚᱱᱟ ᱤᱫᱤ ᱠᱟᱛᱮ ᱥᱚᱦᱚᱠᱟᱨᱤ ᱡᱤᱞᱟᱯᱟᱞ ᱢᱚᱱᱳᱡᱽ ᱠᱩᱢᱟᱨ ᱢᱚᱦᱟᱱᱛᱮ ᱠᱮ ᱢᱤᱫ ᱢᱮᱢᱳᱨᱟᱱᱰᱟᱢ ᱠᱚ ᱮᱢ ᱟᱠᱟᱫᱼᱟ ᱨᱟᱭᱨᱚᱝᱯᱩᱨ ᱴᱚᱴᱷᱟ ᱨᱮᱱ ᱟᱹᱫᱤᱵᱟᱹᱥᱤ ᱠᱚ᱾ ᱜᱷᱚᱴᱚᱱᱟ ᱫᱚ ᱱᱚᱝᱠᱟ, ᱡᱟᱦᱟᱸ 2024 ᱢᱚᱥᱤᱦᱟ ᱨᱮ ᱨᱟᱥᱴᱨᱚᱯᱚᱛᱤ ᱵᱷᱚᱵᱚᱱ ᱯᱟᱥᱴᱟ ᱠᱷᱚᱱ ᱢᱤᱫ ᱠᱟᱞᱮᱱᱰᱚᱨ ᱪᱷᱟᱯᱟ ᱟᱠᱟᱱᱟ, ᱚᱱᱟ ᱠᱟᱞᱮᱱᱰᱚᱨ ᱨᱮᱭᱟᱜ ᱜᱟᱹᱞᱛᱤ ᱠᱷᱟᱹᱛᱤᱨ ᱜᱮ ᱱᱤᱛᱚᱜ ᱨᱟᱥᱴᱨᱚᱯᱚᱛᱤ ᱫᱨᱚᱯᱚᱫᱤ ᱢᱩᱨᱢᱩ ᱜᱮᱠᱚ ᱵᱤᱨᱳᱫᱷ ᱟᱠᱟᱫᱮᱭᱟ, ᱪᱮ ᱟᱡᱟᱜ ᱨᱟᱥᱴᱨᱚᱯᱚᱛᱤ ᱵᱷᱚᱵᱚᱱ ᱵᱤᱨᱳᱫᱷ ᱨᱮ ᱥᱚᱢᱢᱩᱠᱷᱤᱱ ᱟᱠᱟᱱᱟ ᱪᱮ ᱥᱟᱢᱟᱝ ᱟᱠᱟᱱᱟᱭ᱾ ᱱᱚᱝᱠᱟᱱ ᱪᱤᱛᱟᱹᱨ ᱧᱮᱞ ᱧᱟᱢ ᱟᱠᱟᱱᱟ ᱨᱟᱭᱨᱚᱝᱯᱩᱨ ᱴᱚᱴᱷᱟ ᱥᱮᱫ ᱠᱷᱚᱱ᱾ ᱟᱨ ᱱᱚᱣᱟ ᱜᱟᱹᱞᱛᱤ ᱡᱮᱛᱮ ᱵᱮᱲᱮ ᱧᱮᱞ ᱧᱟᱢ ᱮᱱᱟ, ᱚᱱᱟ ᱫᱚ ᱦᱩᱭᱩᱜ ᱠᱟᱱᱟ 2024 ᱢᱚᱥᱤᱦᱟ ᱨᱮᱭᱟᱜ ᱱᱚᱵᱷᱮᱢᱵᱚᱨ ᱢᱟᱥ ᱨᱮᱭᱟᱜ ᱡᱟᱦᱟᱸ ᱪᱷᱩᱴᱤ ᱠᱚ ᱢᱮᱱᱟᱜᱼᱟ, ᱚᱱᱟ ᱠᱟᱞᱮᱱᱰᱚᱨ ᱧᱮᱞ ᱛᱟᱭᱚᱢ ᱜᱮ ᱚᱱᱟ ᱨᱮᱭᱟᱜ ᱜᱟᱹᱞᱛᱤ ᱪᱮ ᱚᱱᱟ ᱠᱚ ᱧᱮᱞ ᱥᱟᱢᱴᱟᱣ ᱟᱠᱟᱫ ᱨᱟᱭᱨᱚᱝᱯᱩᱨ ᱴᱚᱴᱷᱟ ᱨᱮᱱ ᱟᱹᱫᱤᱵᱟᱹᱥᱤ ᱠᱚ᱾ ᱟᱨ ᱚᱱᱟ ᱠᱚ ᱜᱟᱹᱞᱛᱤ ᱠᱚ ᱧᱮᱞ ᱛᱟᱭᱚᱢ ᱛᱮᱜᱮ ᱨᱟᱭᱨᱚᱝᱯᱩᱨ ᱥᱚᱦᱚᱠᱟᱨᱤ ᱡᱤᱞᱟᱯᱟᱞ ᱢᱚᱱᱳᱡᱽ ᱠᱩᱢᱟᱨ ᱢᱟᱦᱟᱱᱛᱚ ᱠᱮ ᱢᱤᱫ ᱢᱮᱢᱳᱨᱟᱱᱰᱟᱢ ᱠᱚ ᱮᱢ ᱟᱠᱟᱫᱮᱭᱟ᱾ ᱟᱨ ᱚᱸᱰᱮ ᱜᱮᱠᱚ ᱚᱞ ᱦᱚᱪᱚ ᱟᱠᱟᱫᱼᱟ ᱡᱮ ᱡᱩᱫᱤ ᱱᱚᱣᱟ ᱠᱚ ᱤᱫᱤ ᱠᱟᱛᱮ ᱥᱚᱨᱠᱟᱨ ᱪᱮᱫ ᱦᱚᱸ ᱯᱚᱫᱚᱠᱷᱮᱯ ᱵᱟᱭ ᱤᱫᱤᱭᱟ, ᱮᱱᱠᱷᱟᱱ ᱨᱟᱡᱽ ᱨᱟᱥᱛᱟ ᱛᱮ ᱨᱟᱭᱨᱚᱝᱯᱩᱨ ᱴᱚᱴᱷᱟ ᱨᱤᱱ ᱟᱹᱫᱤᱢ ᱟᱹᱫᱤᱵᱟᱹᱥᱤ ᱠᱚᱠᱚ ᱟᱬᱜᱚᱱᱟ ᱢᱮᱱᱛᱮ ᱠᱚ ᱢᱮᱱ ᱦᱚᱪᱚ ᱟᱠᱟᱫᱼᱟ᱾ ᱜᱷᱚᱴᱚᱱᱟ ᱫᱚ ᱱᱚᱝᱠᱟ, ᱡᱟᱦᱟᱸ 2024 ᱢᱚᱥᱤᱦᱟ ᱨᱮ ᱡᱟᱦᱟᱸ ᱠᱟᱞᱮᱱᱰᱚᱨ ᱚᱰᱚᱠ ᱟᱠᱟᱱᱟ ᱨᱟᱥᱴᱨᱚᱯᱚᱛᱤ ᱵᱷᱚᱵᱚᱱ ᱯᱟᱥᱴᱟ ᱠᱷᱚᱱ, ᱚᱸᱰᱮ ᱜᱮ ᱱᱚᱵᱷᱮᱢᱵᱚᱨ ᱢᱟᱥ 26 ᱛᱟᱹᱨᱤᱠᱷ ᱨᱮ ᱥᱚᱝᱵᱤᱫᱷᱟᱱ ᱫᱤᱵᱚᱥ ᱯᱟᱞᱚᱱᱚᱜ ᱠᱟᱛᱷᱟ, ᱢᱮᱱᱠᱷᱟᱱ ᱨᱟᱥᱴᱨᱚᱯᱚᱛᱤ ᱵᱷᱚᱵᱚᱱ ᱯᱟᱥᱴᱟ ᱠᱷᱚᱱ ᱡᱟᱦᱟᱸ ᱠᱟᱞᱮᱱᱰᱚᱨ ᱪᱷᱟᱯᱟ ᱟᱠᱟᱱᱟ, ᱚᱱᱟᱨᱮ 26 ᱵᱚᱫᱚᱞ ᱛᱮ 29 ᱛᱟᱹᱨᱤᱠᱷ ᱠᱚ ᱩᱞᱞᱮᱠᱷ ᱟᱠᱟᱫᱼᱟ, ᱡᱟᱦᱟᱸ ᱫᱚ ᱟᱹᱰᱤ ᱢᱟᱨᱟᱝ ᱜᱟᱹᱞᱛᱤ ᱠᱟᱱᱟ᱾ ᱚᱱᱟ ᱦᱚᱸᱠᱚ ᱵᱤᱨᱳᱫᱷ ᱟᱠᱟᱫᱼᱟ᱾ ᱟᱨ ᱫᱚᱥᱟᱨ ᱜᱟᱹᱞᱛᱤ ᱦᱩᱭᱩᱜ ᱠᱟᱱᱟ ᱡᱮ ᱵᱤᱨ ᱵᱤᱨᱥᱟ ᱢᱩᱱᱰᱟᱹ ᱡᱟᱱᱟᱢ ᱢᱟᱦᱟ 15 ᱛᱟᱹᱨᱤᱠᱷ, ᱱᱚᱵᱷᱮᱢᱵᱚᱨ 15 ᱛᱟᱹᱨᱤᱠᱷ ᱛᱟᱦᱮᱱ ᱵᱤᱫᱟᱹᱞ ᱨᱮ ᱥᱚᱨᱠᱟᱨ ᱯᱟᱥᱴᱟ ᱠᱷᱚᱱ 16 ᱛᱟᱹᱨᱤᱠᱷ ᱠᱚ ᱯᱟᱞᱚᱱ ᱢᱟ ᱢᱮᱱᱛᱮ ᱜᱷᱳᱥᱬᱟ ᱟᱠᱟᱱᱟ᱾ ᱱᱚᱜᱼᱚ ᱱᱚᱝᱠᱟᱱ ᱢᱟᱨᱟᱝ ᱢᱟᱨᱟᱝ ᱜᱟᱹᱞᱛᱤ ᱟᱹᱫᱤᱵᱟᱹᱥᱤ ᱠᱚ ᱵᱟᱝ ᱠᱚ ᱥᱟᱦᱟᱣ ᱫᱟᱲᱮᱭᱟᱜ ᱠᱟᱱ ᱠᱷᱟᱹᱛᱤᱨ ᱛᱮ ᱱᱚᱣᱟ ᱵᱤᱨᱳᱫᱷ ᱫᱚ ᱧᱮᱞ ᱧᱟᱢ ᱟᱠᱟᱱᱟ᱾ ᱵᱷᱚᱜᱚᱵᱟᱱ ᱵᱤᱨᱥᱟ ᱢᱩᱱᱰᱟᱦᱟᱜ ᱡᱟᱱᱟᱢ ᱢᱟᱦᱟ 1875 ᱱᱚᱵᱷᱮᱢᱵᱚᱨ 15 ᱛᱟᱹᱨᱤᱠᱷ ᱛᱟᱦᱮᱸ ᱟᱠᱟᱱ ᱵᱤᱫᱟᱹᱞ ᱨᱮ ᱟᱡ 1900 ᱢᱚᱥᱤᱦᱟ ᱡᱩᱱ 9 ᱛᱟᱹᱨᱤᱠᱷ ᱨᱮ ᱜᱩᱨ ᱟᱠᱟᱱᱟᱭ ᱪᱮ ᱜᱚᱡ ᱟᱠᱟᱱᱟᱭ᱾ ᱮᱱᱛᱮ ᱨᱮᱦᱚᱸ ᱟᱡᱟᱜ ᱡᱟᱱᱟᱢ ᱢᱟᱦᱟ ᱫᱚ ᱱᱚᱵᱷᱮᱢᱵᱚᱨ 15, ᱢᱮᱱᱠᱷᱟᱱ ᱥᱚᱨᱠᱟᱨ ᱯᱟᱦᱴᱟ ᱠᱷᱚᱱ ᱱᱚᱵᱷᱮᱢᱵᱚᱨ 16 ᱛᱟᱹᱨᱤᱠᱷ ᱠᱚ ᱜᱷᱳᱥᱱᱟ ᱟᱠᱟᱫᱼᱟ ᱪᱮ ᱟᱠᱚ ᱠᱟᱞᱮᱱᱰᱟᱨ ᱨᱮ ᱩᱞᱞᱮᱠᱷ ᱢᱮᱱᱟᱜᱼᱟ᱾ ᱚᱱᱠᱟᱜᱮ ᱱᱮᱥᱚᱜ ᱡᱟᱦᱟᱸ ᱡᱟᱱᱟᱢ ᱢᱟᱦᱟ ᱯᱟᱨᱚᱢᱮᱱᱟ 2024 ᱨᱮ ᱱᱚᱵᱷᱮᱢᱵᱚᱨ 15 ᱨᱮ ᱡᱟᱦᱟᱸ ᱯᱟᱨᱚᱢᱮᱱᱟ, ᱚᱱᱟ ᱞᱮᱠᱷᱟ ᱞᱮᱠᱷᱟᱱ ᱫᱚ 149 ᱥᱮᱨᱢᱟ ᱦᱩᱭᱩᱜ ᱠᱟᱱ ᱵᱤᱫᱟᱹᱞ ᱨᱮ ᱥᱚᱨᱠᱟᱨ ᱯᱟᱦᱴᱟ ᱠᱷᱚᱱ ᱱᱮᱥᱟᱜ ᱡᱟᱱᱟᱢ ᱢᱟᱦᱟ ᱫᱚ ᱡᱟᱦᱟᱸ 2024 ᱨᱮ ᱡᱟᱦᱟᱸ ᱵᱤᱨᱥᱟ ᱢᱩᱱᱰᱟ, ᱵᱷᱚᱜᱚᱵᱟᱱ ᱵᱤᱨᱥᱟ ᱢᱩᱱᱰᱟ, ᱫᱷᱟᱹᱨᱛᱤ ᱟᱵᱟ ᱵᱤᱨᱥᱟ ᱢᱩᱱᱰᱟᱣᱟᱜ ᱡᱟᱱᱟᱢ ᱢᱟᱦᱟ ᱯᱟᱞᱚᱱ ᱮᱱᱟ, ᱚᱸᱰᱮ 150 ᱟᱱᱟᱝ ᱡᱟᱱᱟᱢ ᱢᱟᱦᱟ ᱠᱚ ᱯᱟᱞᱚᱱ ᱟᱠᱟᱫᱼᱟ ᱥᱚᱨᱠᱟᱨᱤ ᱥᱛᱚᱨ ᱨᱮ᱾ ᱟᱨ ᱱᱚᱣᱟ ᱠᱚ ᱧᱮᱞ ᱠᱟᱛᱮᱫ ᱜᱮ ᱟᱨ ᱠᱟᱞᱮᱱᱰᱟᱨ, ᱨᱟᱥᱴᱨᱚᱯᱚᱛᱤ ᱵᱷᱚᱵᱚᱱ ᱯᱟᱦᱴᱟ ᱠᱷᱚᱱ ᱡᱟᱦᱟᱸ ᱠᱟᱞᱮᱱᱰᱟᱨ ᱪᱷᱟᱯᱟ ᱟᱠᱟᱱᱟ, ᱚᱱᱟ ᱠᱚ ᱧᱮᱞ ᱠᱟᱛᱮᱫ ᱜᱮ ᱨᱟᱭᱨᱚᱝᱯᱩᱨ ᱴᱚᱴᱷᱟ ᱨᱮᱱ ᱟᱹᱫᱤᱢ ᱟᱹᱫᱤᱵᱟᱹᱥᱤ ᱠᱚ ᱵᱟᱝ ᱠᱚ ᱥᱟᱦᱟᱣ ᱞᱮᱫᱼᱟ᱾ ᱨᱟᱥᱴᱨᱚᱯᱚᱛᱤ ᱵᱷᱚᱵᱚᱱ ᱯᱟᱦᱴᱟ ᱠᱷᱚᱱ ᱦᱟᱹᱴᱤᱧ ᱟᱠᱟᱱ ᱱᱚᱣᱟ ᱠᱟᱞᱮᱱᱰᱟᱨ ᱨᱮ ᱵᱟᱰᱟᱭ ᱠᱟᱛᱮ ᱨᱟᱥᱴᱨᱚᱯᱚᱛᱤ ᱠᱮ ᱚᱯᱚᱢᱟᱱ ᱞᱟᱹᱜᱤᱫ ᱱᱚᱝᱠᱟ ᱠᱚ ᱜᱟᱹᱞᱛᱤ ᱟᱠᱟᱫᱼᱟ ᱪᱮ ᱵᱟᱝ ᱵᱟᱰᱟᱭ ᱠᱟᱛᱮ ᱠᱚ ᱜᱟᱹᱞᱛᱤ ᱟᱠᱟᱫᱼᱟ, ᱟᱨ ᱡᱟᱦᱟᱸᱭ ᱠᱚᱠᱚ ᱜᱟᱹᱞᱛᱤ ᱟᱠᱟᱫᱼᱟ ᱩᱱᱠᱩ ᱫᱳᱥᱤ ᱵᱤᱨᱳᱫᱷ ᱨᱮ ᱠᱟᱨᱡᱟᱱᱩᱥᱴᱷᱟᱱ ᱦᱩᱭᱩᱜ ᱢᱟ ᱢᱮᱱᱛᱮ ᱠᱚ ᱫᱟᱹᱵᱤ ᱟᱠᱟᱫᱼᱟ᱾ ᱟᱨ ᱚᱱᱟ ᱤᱫᱤ ᱠᱟᱛᱮ ᱨᱟᱭᱨᱚᱝᱯᱩᱨ ᱥᱚᱦᱚᱠᱟᱨᱤ ᱡᱤᱞᱟᱯᱟᱲ ᱢᱚᱱᱳᱡᱽ ᱠᱩᱢᱟᱨ ᱢᱟᱦᱟᱱᱛᱚ ᱛᱷᱨᱳ ᱛᱮ ᱢᱤᱫ ᱢᱮᱢᱳᱨᱟᱱᱰᱟᱢ ᱠᱚ ᱮᱢ ᱟᱠᱟᱫᱼᱟ, ᱡᱟᱦᱟᱸ ᱫᱚ ᱨᱟᱥᱴᱨᱚᱯᱚᱛᱤ ᱴᱷᱮᱱ ᱱᱚᱜᱼᱚ ᱱᱚᱝᱠᱟ ᱜᱟᱹᱞᱛᱤ ᱠᱷᱟᱹᱛᱤᱨ ᱛᱮ ᱢᱟᱨᱟᱝ ᱜᱟᱹᱞᱛᱤ ᱦᱤᱡᱩᱜ ᱠᱟᱱᱟ, ᱚᱱᱟ ᱠᱚ ᱥᱩᱫᱷᱟᱹᱨ ᱞᱟᱹᱜᱤᱫ ᱠᱚ ᱱᱮᱦᱚᱨ ᱟᱠᱟᱫᱮᱭᱟ ᱨᱟᱥᱴᱨᱚᱯᱚᱛᱤ ᱠᱮ᱾ ᱟᱨ ᱱᱚᱣᱟ ᱫᱟᱹᱵᱤ ᱥᱟᱠᱟᱢ ᱮᱢ ᱵᱮᱲᱟ ᱨᱮ ᱥᱚᱦᱚᱠᱟᱨᱤ ᱡᱤᱞᱟᱯᱟᱲ ᱢᱚᱱᱳᱡᱽ ᱠᱩᱢᱟᱨ ᱢᱟᱦᱟᱱᱛᱚ ᱴᱷᱮᱱ ᱥᱮᱴᱮᱨ ᱠᱚ ᱛᱟᱦᱮᱸ ᱠᱟᱱᱟ ᱜᱷᱚᱱᱚᱥᱭᱟᱢ ᱯᱤᱝᱜᱩᱣᱟ, ᱠᱨᱤᱥᱱᱚ ᱪᱚᱱᱫᱨᱚ ᱠᱟᱨᱩᱣᱟ, ᱠᱤᱱᱤᱨᱟᱢ ᱟᱞᱫᱟ, ᱢᱚᱫᱷᱩ ᱵᱟᱱᱨᱟ, ᱠᱟᱞᱤᱪᱚᱨᱚᱱ ᱴᱩᱰᱩ, ᱥᱟᱣᱱᱟ ᱦᱟᱸᱥᱫᱟ, ᱪᱚᱱᱫᱨᱚ ᱢᱳᱦᱚᱱ ᱯᱤᱝᱜᱩᱣᱟ, ᱜᱷᱚᱱᱚᱥᱭᱟᱢ ᱯᱤᱝᱜᱩᱣᱟ, ᱵᱷᱚᱡᱚᱱ ᱥᱚᱨᱫᱟᱨ ᱮᱢᱟᱱ ᱠᱚ ᱥᱮᱴᱮᱨ ᱠᱟᱛᱮᱫ ᱥᱚᱦᱚᱠᱟᱨᱤ ᱡᱤᱞᱟᱯᱟᱲ ᱢᱚᱱᱳᱡᱽ ᱠᱩᱢᱟᱨ ᱢᱟᱦᱟᱱᱛᱚ ᱠᱮ ᱫᱟᱹᱵᱤ ᱥᱟᱠᱟᱢ ᱠᱚ ᱮᱢ ᱟᱠᱟᱫᱮᱭᱟ᱾ ᱱᱚᱣᱟ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱞᱟᱛᱟᱨ ᱨᱮ ᱠᱚᱢᱮᱱᱴ ᱠᱟᱛᱮᱫ ᱯᱮ ᱞᱟᱹᱭᱟ᱾ ᱭᱩᱴᱩᱵᱽ ᱨᱮᱯᱮ ᱧᱮᱞᱮᱫ ᱠᱷᱟᱱ ᱭᱩᱴᱩᱵᱽ ᱪᱮᱱᱮᱞ ᱥᱟᱵᱥᱠᱨᱟᱭᱤᱵ ᱠᱟᱜ ᱯᱮ ᱟᱨ ᱯᱷᱮᱥᱵᱩᱠ ᱨᱮᱯᱮ ᱧᱮᱞᱮᱫ ᱠᱷᱟᱱ ᱯᱷᱮᱥᱵᱩᱠ ᱯᱮᱡᱽ ᱦᱚᱸ ᱯᱷᱚᱞᱳ ᱠᱟᱜ ᱯᱮ᱾